ᱛᱮᱦᱮᱧ ᱠᱟᱱᱟ ᱢᱚᱦᱟᱱᱚᱵᱚᱢᱤ ᱟᱨ ᱛᱮᱦᱮᱧ ᱡᱷᱟᱲᱜᱨᱟᱢ ᱡᱮᱞᱟ ᱨᱮᱱᱟᱜ ᱥᱟᱸᱠᱨᱟᱭᱤᱞ ᱵᱞᱚᱠ ᱨᱮᱭᱟᱜ ᱯᱟᱠᱩᱲᱤᱭᱟ ᱥᱟᱨᱵᱚᱡᱚᱱᱤᱱ ᱫᱩᱨᱜᱟᱹ ᱯᱩᱡᱟᱹ ᱠᱚᱢᱤᱴᱤ ᱯᱟᱦᱴᱟ ᱠᱷᱚᱱ ᱠᱩᱢᱟᱨᱤ ᱯᱩᱡᱟᱹ ᱠᱚ ᱥᱟᱯᱲᱟᱣ ᱞᱮᱫ ᱛᱟᱦᱮᱱᱟ᱾ ᱯᱩᱡᱟᱹ ᱠᱚᱢᱤᱴᱤ ᱨᱮᱱ ᱢᱤᱫᱴᱟᱝ ᱠᱟᱹᱢᱤᱭᱟᱹᱨ ᱫᱤᱵᱽᱵᱮᱱᱫᱩ ᱵᱤᱠᱟᱥ ᱯᱟᱦᱟᱲᱤ ᱞᱟᱹᱭ ᱟᱠᱟᱫᱟᱭ, ᱩᱱᱠᱩᱣᱟᱜ ᱯᱩᱡᱟᱹ ᱱᱤᱭᱟᱹ ᱥᱮᱨᱢᱟ 14 ᱥᱮᱨᱢᱟ ᱨᱮ ᱯᱟᱲᱟᱣ ᱮᱱᱟ, ᱢᱮᱱᱠᱷᱟᱱ 4 ᱥᱮᱨᱢᱟ ᱫᱷᱩᱨᱤᱭᱟᱹ ᱜᱮ ᱱᱚᱣᱟ ᱠᱩᱢᱟᱨᱤ ᱯᱩᱡᱟᱹ ᱫᱚ ᱦᱩᱭᱩᱜ ᱠᱟᱱᱟ᱾ ᱛᱷᱟᱹᱱᱤᱛ ᱵᱨᱟᱦᱢᱚᱱ ᱜᱷᱟᱨᱚᱸᱡᱽ ᱨᱮᱱ ᱢᱤᱫᱴᱟᱝ ᱠᱩᱢᱟᱨᱤ ᱠᱩᱲᱤ ᱜᱤᱫᱽᱨᱟᱹ ᱟᱹᱜᱩ ᱠᱟᱛᱮ ᱜᱷᱚᱴ ᱠᱚ ᱛᱷᱟᱯᱚᱱ ᱜᱮᱭᱟ ᱟᱨ ᱥᱟᱶᱛᱮ ᱥᱟᱱᱟᱢ ᱦᱚᱲᱟᱜ ᱱᱟᱭ ᱱᱟᱯᱟᱭ ᱠᱷᱚᱡᱽ ᱠᱟᱛᱮ ᱱᱚᱣᱟ ᱠᱩᱢᱟᱨᱤ ᱯᱩᱡᱟᱹ ᱨᱮᱭᱟᱜ ᱫᱚᱠᱚ ᱥᱟᱯᱲᱟᱣ ᱜᱮᱭᱟ᱾ ᱟᱨ ᱱᱚᱣᱟ ᱨᱮ ᱟᱹᱛᱩ ᱨᱮᱱ ᱛᱤᱨᱞᱟᱹ ᱠᱚᱜᱮ ᱡᱚᱛᱚ ᱠᱷᱚᱱ ᱡᱟᱹᱥᱛᱤ ᱫᱟᱣ ᱠᱚ ᱦᱟᱛᱟᱣ ᱜᱮᱭᱟ᱾ ᱟᱨ ᱱᱚᱣᱟ ᱠᱩᱢᱟᱨᱤ ᱯᱩᱡᱟᱹ ᱤᱫᱤ ᱠᱟᱛᱮ ᱟᱹᱛᱩ ᱨᱮᱱ ᱦᱚᱲ ᱠᱚᱣᱟᱜ ᱟᱹᱰᱤ ᱨᱟᱹᱥᱠᱟᱹ ᱜᱮ ᱧᱮᱞᱚᱜ ᱜᱮᱭᱟ ᱡᱟᱣ ᱥᱮᱨᱢᱟ᱾ পাকুড়িয়া সার্বজনীন দুর্গোৎসব কমিটির পক্ষ থেকে আজ মহানবমী তিথিতে কুমারী পূজার আয়োজন করা হয়েছে। বিগত 4 বছর ধরে হয়ে আসছে। দুর্গা মাকেই ইয়ে করে কুমারী রূপে পূজা করা হচ্ছে। ঘটস্থাপন করে পুরো একজন মেয়েকে, ছোট্ট মেয়েকে কুমারী রূপে সাজিয়ে তাকে দুর্গা মায়ের ইয়ে রূপে পুজো করা হচ্ছে। ঘটস্থাপন করে পঞ্চদেবতার পুজো করে এবং যেভাবে পুজো আমাদের করা হয়, সর্বদেবদেবী, গ্রাম্য দেবদেবীর পুজো করে, মাকে ই করে সর্বমঙ্গল কামনা করে কুমারী দেবীর পুজো করা হচ্ছে। সবটাই সর্বমঙ্গল, সর্বাঙ্গীন সুন্দর, সকলের শুভকামনা করা হচ্ছে। সমস্ত কিছু সুন্দর এবং সর্বাঙ্গীন সুস্থ কামনা করা হচ্ছে। মায়ের কাছে এটাই নিবেদন, এটাই আশীর্বাদ চাওয়া হচ্ছে।